ᱥᱟᱱᱟᱢ ᱠᱚ ᱡᱚᱦᱟᱨ᱾ ᱛᱮᱦᱮᱧ ᱫᱚ ᱥᱟᱹᱨᱤ ᱟᱨ ᱥᱟᱨᱱᱟ ᱫᱷᱚᱨᱚᱢ ᱤᱫᱤ ᱠᱟᱛᱮ ᱵᱚᱱ ᱵᱟᱰᱟᱭᱟ᱾ ᱫᱮᱞᱟ ᱛᱚᱵᱮ ᱵᱷᱤᱰᱤᱭᱳ ᱫᱚ ᱢᱩᱪᱟᱹᱫ ᱦᱟᱹᱵᱤᱡ ᱧᱮᱞ ᱛᱟᱵᱚᱱ ᱯᱮ, ᱵᱟᱝᱠᱷᱟᱱ ᱥᱟᱹᱨᱤ ᱟᱨ ᱥᱟᱨᱱᱟ ᱫᱷᱚᱨᱚᱢ ᱨᱮᱱᱟᱜ ᱜᱟᱵᱮ ᱛᱮᱫ ᱵᱟᱝᱵᱚᱱ ᱵᱟᱰᱟᱭ ᱧᱟᱢ ᱫᱟᱲᱮᱭᱟᱜᱼᱟ᱾ ᱥᱟᱨᱱᱟ᱾ ᱥᱟᱨᱱᱟ ᱢᱤᱫ ᱢᱩᱱᱰᱟᱹᱨᱤ ᱟᱲᱟᱝ ᱠᱟᱱᱟ᱾ ᱥᱟᱨᱱᱟ ᱢᱤᱫ ᱞᱮᱠᱟᱱ ᱵᱚᱸᱜᱟ ᱛᱷᱟᱱ ᱵᱩᱡᱷᱟᱹᱜᱼᱟ᱾ ᱥᱟᱱᱛᱟᱲᱤ ᱛᱮᱫᱚ ᱱᱚᱣᱟ ᱫᱚ ᱡᱟᱦᱮᱨ ᱦᱚᱸ ᱵᱩᱡᱷᱟᱹᱜ ᱠᱟᱱᱟ᱾ 1951 ᱦᱚᱲ ᱞᱮᱠᱷᱟ ᱠᱷᱚᱱ ᱫᱚ ᱥᱟᱨᱱᱟ ᱫᱚ ᱠᱷᱮᱨᱣᱟᱞ ᱠᱚᱣᱟᱜ ᱫᱷᱚᱨᱚᱢ ᱞᱮᱠᱟᱛᱮ ᱵᱟᱰᱟᱭᱚᱜ ᱠᱟᱱᱟ᱾ ᱥᱟᱨᱱᱟ ᱵᱟᱝ ᱡᱟᱦᱮᱨ ᱨᱮᱫᱚ ᱡᱟᱹᱥᱛᱤ ᱛᱮ ᱥᱟᱨᱡᱚᱢ ᱫᱟᱨᱮ ᱜᱮ ᱛᱟᱦᱮᱱᱟ᱾ ᱥᱟᱨᱡᱚᱢ ᱫᱟᱨᱮ ᱫᱚ ᱠᱷᱮᱨᱣᱟᱞ ᱠᱚᱣᱟᱜ ᱡᱷᱚᱛᱚ ᱠᱷᱚᱱ ᱥᱚᱱᱚᱛ ᱫᱟᱨᱮ ᱠᱟᱱᱟ᱾ ᱯᱤᱞᱪᱩ ᱦᱟᱲᱟᱢ, ᱯᱤᱞᱪᱩ ᱦᱟᱲᱟᱢ ᱛᱤᱠᱤᱱ ᱥᱟᱨ ᱛᱮ ᱵᱚᱸᱜᱟ ᱠᱚᱣᱟᱜ ᱛᱷᱟᱱ ᱠᱤᱱ ᱛᱚᱸᱜᱮᱱ ᱞᱮᱫᱟ᱾ ᱟᱨ ᱜᱩᱨᱩ ᱜᱚᱢᱠᱮ ᱯᱚᱸᱰᱮᱛ ᱨᱚᱜᱷᱩᱱᱟᱛᱷ ᱢᱩᱨᱢᱩ ᱦᱤᱛᱟᱹᱞ ᱨᱮ ᱚᱞ ᱟᱠᱟᱫᱟᱭ᱾ ᱚᱱᱟ ᱢᱮᱱᱛᱮ ᱯᱤᱞᱪᱩ ᱛᱤᱠᱤᱱ ᱥᱟᱨ ᱠᱤᱱ ᱛᱮᱨᱟᱝ ᱞᱮᱫ ᱛᱟᱦᱮᱸ ᱠᱟᱱᱟ᱾ ᱚᱱᱟ ᱥᱟᱨ ᱫᱚ ᱧᱩᱨ ᱞᱮᱱ ᱛᱟᱦᱮᱸ ᱠᱟᱱᱟ ᱥᱟᱹᱨᱤ ᱥᱟᱨᱡᱚᱢ ᱫᱟᱨᱮ ᱵᱩᱴᱟᱹ ᱨᱮ᱾ ᱩᱱ ᱠᱷᱚᱱᱟᱜ ᱜᱮ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱤᱠᱤᱱ ᱢᱟᱨᱟᱝ ᱵᱩᱨᱩ, ᱡᱟᱦᱮᱨ ᱟᱭᱳ, ᱞᱤᱴᱟᱹ, ᱢᱚᱬᱮ ᱠᱚ ᱟᱨ ᱛᱩᱨᱩᱭ ᱠᱚ ᱵᱚᱸᱜᱟ ᱠᱚ ᱡᱷᱚᱛᱚ ᱠᱩᱞᱦᱤ ᱢᱩᱪᱟᱹᱫ ᱡᱟᱦᱮᱨ ᱨᱮᱠᱤᱱ ᱛᱷᱟᱯᱚᱱ ᱞᱮᱫ ᱠᱚᱣᱟ᱾ ᱟᱵᱚᱨᱤᱱ ᱟᱹᱜᱤᱞ ᱦᱟᱯᱲᱟᱢ ᱠᱚ ᱥᱟᱶᱛᱟ ᱨᱮᱱᱟᱜ ᱟᱹᱨᱤᱪᱟᱹᱞᱤ ᱠᱚ ᱮᱨᱮ ᱟᱛᱱᱟᱜ, ᱞᱮᱯᱮᱡ ᱛᱮᱨᱮᱞ, ᱠᱷᱚᱫᱮ ᱢᱟᱛᱠᱚᱢ, ᱯᱮᱴᱮᱨ ᱵᱟᱲᱮ ᱮᱢᱟᱱ ᱫᱟᱨᱮ ᱵᱩᱴᱟᱹ ᱠᱚᱨᱮ ᱵᱟᱠᱚ ᱴᱷᱟᱹᱣᱠᱟᱹ ᱫᱟᱲᱮᱭᱟᱜ ᱛᱟᱦᱮᱸ ᱠᱟᱱᱟ᱾ ᱢᱩᱪᱟᱹᱫ ᱨᱮᱫᱚ ᱥᱟᱹᱨᱤ ᱥᱟᱨᱡᱚᱢ ᱫᱟᱨᱮ ᱵᱩᱴᱟᱹ ᱨᱮ ᱡᱷᱚᱛᱚ ᱠᱟᱛᱷᱟ ᱠᱚ ᱥᱟᱹᱨᱤ ᱟᱨ ᱥᱟᱹᱨᱤ ᱩᱛᱟᱹᱨ ᱞᱮᱫᱟ᱾ ᱠᱷᱮᱨᱣᱟᱞ ᱠᱚ ᱛᱟᱞᱟᱨᱮ ᱫᱷᱚᱨᱚᱢ ᱧᱩᱛᱩᱢ ᱤᱫᱤ ᱠᱟᱛᱮ ᱟᱹᱰᱤ ᱟᱹᱰᱤ ᱨᱟᱯᱟᱪᱟᱜ ᱮᱯᱮᱨ ᱦᱮᱸᱰᱮᱡ ᱢᱮᱱᱟᱜᱼᱟ᱾ ᱠᱷᱮᱨᱣᱟᱞ ᱥᱟᱱᱛᱟᱲ ᱵᱚᱭᱦᱟ ᱠᱚᱜᱮ ᱟᱫᱚᱢ ᱫᱚ ᱥᱟᱨᱱᱟ, ᱟᱫᱚᱢ ᱫᱚ ᱥᱟᱹᱨᱤ ᱟᱨ ᱟᱫᱚᱢ ᱠᱚᱫᱚ ᱠᱷᱮᱨᱣᱟᱞ ᱫᱷᱚᱨᱚᱢ ᱮᱢᱟᱱ ᱠᱚ ᱢᱮᱱ ᱚᱪᱚᱭᱮᱫᱟ᱾ ᱢᱮᱱᱠᱷᱟᱱ ᱦᱟᱯᱲᱟᱢ ᱠᱚᱢᱟ ᱱᱚᱝᱠᱟ ᱢᱟ ᱵᱟᱝ ᱠᱚ ᱨᱮᱯᱮᱡ ᱨᱟᱯᱟᱪᱟᱜ ᱞᱮᱱᱟ᱾ ᱵᱚᱦᱚᱜ ᱦᱟᱛᱟᱝ ᱩᱱᱟᱹᱜ ᱞᱟᱥᱮᱨ ᱛᱟᱠᱚ ᱛᱟᱦᱮᱱ, ᱞᱩᱛᱩᱨ ᱛᱮ ᱟᱸᱡᱚᱢ ᱠᱟᱛᱮ ᱵᱚᱦᱚᱜ ᱨᱮᱠᱚ ᱨᱮᱵᱮᱫ ᱫᱚᱦᱚᱭᱮᱫ ᱛᱟᱦᱮᱸᱫ᱾ ᱟᱨ ᱟᱵᱚ ᱫᱚ ᱚᱼᱚᱞᱤᱡ ᱩᱭᱦᱟᱹᱨ ᱛᱮᱫᱚ ᱢᱟᱹᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱧᱩᱢ ᱞᱮᱫ ᱥᱟᱨᱱᱟ ᱜᱮ ᱥᱟᱹᱨᱤᱭᱟ ᱟᱨ ᱦᱟᱢᱟᱞᱟ ᱯᱟᱞᱮᱱ ᱠᱷᱟᱱ᱾ ᱥᱟᱨᱱᱟ ᱫᱚ ᱟᱹᱰᱤᱜᱟᱱ ᱟᱹᱫᱤᱵᱟᱹᱥᱤ ᱠᱚᱭ ᱦᱚᱵᱚᱨ ᱛᱟᱞᱟ ᱠᱟᱠᱚᱣᱟ᱾ ᱠᱷᱮᱨᱣᱟᱞ ᱠᱚ ᱢᱤᱫ ᱞᱟᱠᱪᱟᱨ ᱛᱮ ᱛᱚᱞ ᱫᱚᱦᱚ ᱠᱚ ᱨᱤᱠᱟᱹ ᱠᱟᱛᱮ ᱡᱟᱦᱮᱨ ᱵᱟᱝ ᱥᱟᱨᱡᱚᱢ ᱫᱷᱚᱨᱚᱢ ᱵᱟᱝ ᱧᱩᱢ ᱠᱟᱛᱮ ᱥᱟᱨᱱᱟ ᱠᱤᱱ ᱧᱩᱢ ᱠᱮᱫᱟ᱾ ᱫᱷᱚᱨᱚᱢ ᱧᱩᱛᱩᱢ ᱫᱚ ᱵᱤᱥᱮᱥᱚᱭ ᱪᱮᱛᱟᱱ ᱨᱮᱜᱮ ᱯᱟᱞᱮᱱ ᱦᱩᱭ ᱞᱮᱱᱟ ᱟᱨ ᱜᱩᱱ ᱛᱮᱫ ᱫᱚ ᱪᱮᱛᱟᱱ ᱨᱮᱫᱚ ᱵᱟᱝ ᱜᱮ᱾ ᱞᱟᱦᱟᱛᱮ ᱠᱚᱞᱚᱱᱮᱞ ᱯᱟᱞᱴᱚᱱ ᱛᱤᱠᱤᱱ ᱥᱟᱨᱱᱟ ᱫᱚ ᱥᱤᱠᱨᱮᱴ ᱜᱨᱳᱵᱷ ᱨᱤᱞᱤᱡᱤᱭᱟᱱ, ᱥᱚᱱᱚᱛ ᱵᱟᱜᱟᱱ ᱫᱷᱚᱨᱚᱢ ᱢᱮᱱᱛᱮ ᱠᱤᱱ ᱧᱩᱢ ᱦᱟᱞᱟᱝ ᱞᱮᱫᱟ᱾ ᱟᱭᱢᱟ ᱟᱹᱫᱤᱢ ᱠᱚ ᱛᱟᱞᱟᱨᱮ ᱥᱟᱨᱱᱟ ᱧᱩᱛᱩᱢ ᱫᱚ ᱢᱤᱫ ᱵᱚᱸᱜᱟ ᱞᱮᱠᱟᱛᱮ ᱵᱟᱝᱢᱟ ᱛᱷᱟᱱ ᱞᱮᱠᱟᱛᱮ ᱢᱮᱱ ᱟᱠᱟᱱᱟ᱾ ᱢᱩᱰᱟᱹ ᱡᱟᱹᱛᱤ ᱫᱚ ᱢᱟᱨᱟᱝ ᱵᱩᱨᱩ ᱫᱚ ᱯᱟᱴ ᱥᱟᱨᱱᱟ ᱦᱚᱸᱠᱚ ᱢᱮᱛᱟᱭᱟ᱾ ᱩᱱᱤ ᱫᱚ ᱩᱥᱩᱞ ᱵᱩᱨᱩ ᱨᱮ ᱛᱟᱦᱮᱱᱟᱭ᱾ ᱨᱤᱥᱞᱮ ᱥᱟᱦᱮᱵᱟᱜ ᱚᱞ ᱞᱮᱠᱟᱛᱮ, ᱠᱟᱰᱟ ᱥᱟᱨᱱᱟ ᱫᱚ ᱟᱹᱛᱩ ᱨᱤᱱᱤᱡ ᱢᱟᱨᱟᱝ ᱵᱚᱸᱜᱟ᱾ ᱩᱱᱤ ᱫᱚ ᱟᱡᱤᱡ ᱮᱨᱟ ᱡᱟᱦᱮᱨ ᱵᱩᱰᱷᱤ ᱵᱟᱝ ᱥᱟᱹᱨᱦᱩ ᱥᱟᱨᱱᱟ ᱛᱩᱞᱩᱡ ᱥᱟᱨᱱᱟ ᱵᱟᱝ ᱥᱚᱱᱚᱛ ᱵᱟᱜᱟᱱ ᱨᱮ ᱛᱟᱦᱮᱱᱟᱭ᱾ ᱩᱱᱤ ᱫᱚ ᱪᱟᱥ ᱨᱤᱱᱤᱡ ᱵᱚᱸᱜᱟ ᱠᱟᱱᱟᱭ ᱟᱨ ᱠᱟᱰᱟ ᱫᱟᱲᱮ ᱠᱷᱚᱡᱚᱜ ᱟᱭ᱾ ᱛᱚᱵᱮ ᱥᱟᱱᱛᱟᱲ ᱠᱚ ᱞᱮᱠᱟᱛᱮ ᱠᱟᱰᱟ ᱫᱟᱲᱮ ᱠᱷᱚᱡᱚᱜ ᱵᱚᱸᱜᱟ ᱫᱚ ᱡᱟᱱᱛᱟᱲ ᱵᱚᱸᱜᱟ ᱠᱟᱱᱟᱭ᱾ ᱥᱟᱱᱛᱟᱲ ᱠᱚᱭᱤᱡ ᱟᱹᱛᱩ ᱨᱤᱱᱤᱡ ᱢᱟᱨᱟᱝ ᱵᱚᱸᱜᱟ ᱫᱚ ᱢᱟᱹᱡᱷᱤ ᱦᱟᱲᱟᱢ ᱜᱮ ᱠᱟᱱᱟᱭ᱾ ᱟᱹᱛᱩ ᱵᱚᱸᱜᱟ ᱮᱨᱟ ᱫᱚ ᱢᱟᱹᱡᱷᱤ ᱵᱩᱰᱷᱤ ᱵᱟᱝ ᱠᱟᱛᱮ ᱪᱮᱠᱟᱛᱮ ᱡᱟᱦᱮᱨ ᱵᱩᱰᱷᱤ ᱵᱟᱝ ᱥᱟᱨᱦᱩᱲ ᱥᱟᱨᱱᱟᱭ ᱦᱩᱭ ᱮᱱᱟ? ᱱᱚᱰᱮ ᱨᱤᱥᱞᱮ ᱥᱟᱦᱮᱵᱟᱜ ᱚᱞ ᱨᱮ ᱦᱤᱲᱤᱡ ᱢᱮᱱᱟᱜᱼᱟ ᱢᱮᱱᱛᱮ ᱟᱴᱠᱟᱨᱚᱜ ᱠᱟᱱᱟ᱾ ᱥᱟᱱᱛᱟᱲ ᱠᱚᱭᱤᱡ ᱢᱟᱨᱟᱝ ᱵᱩᱨᱩᱭᱤᱡ ᱮᱨᱟ ᱫᱚ ᱡᱟᱦᱮᱨ ᱮᱨᱟ ᱠᱟᱱᱟᱭ᱾ ᱩᱨᱟᱹᱝ ᱠᱚ ᱡᱟᱦᱮᱨ ᱮᱨᱟ ᱫᱚ ᱫᱟᱨᱦᱟ ᱵᱟᱝ ᱥᱟᱨᱱᱟ ᱵᱩᱰᱷᱤ ᱠᱚ ᱢᱮᱛᱟᱭᱟ᱾ ᱟᱨ ᱠᱷᱟᱲᱭᱟ ᱠᱚᱭᱤᱡ ᱠᱟᱰᱟ ᱥᱟᱨᱱᱟ ᱢᱤᱦᱩ ᱢᱮᱨᱚᱢᱤᱡ ᱵᱚᱸᱜᱟ ᱠᱟᱱᱟᱭ ᱟᱨ ᱫᱟᱲᱮ ᱫᱚ ᱛᱟᱭ ᱠᱟᱰᱟ ᱜᱮ᱾ ᱱᱟᱜᱟᱢᱤᱭᱟᱹ ᱜᱳᱣᱛᱚᱢ ᱵᱩᱫᱽᱫᱷᱚ ᱟᱭᱳ ᱢᱟᱭᱟ ᱫᱚ ᱢᱩᱰᱟᱹ ᱠᱩᱲᱤ ᱠᱟᱱᱟᱭ ᱢᱮᱱᱛᱮ ᱩᱱᱤ ᱥᱟᱨᱡᱚᱢ ᱵᱟᱜᱟᱱ ᱨᱮ ᱡᱟᱱᱟᱢ ᱞᱮᱱ ᱛᱟᱦᱮᱸ ᱟᱨ ᱡᱟᱦᱮᱨ ᱨᱤᱱ ᱵᱚᱸᱜᱟ ᱠᱚᱴᱷᱮᱱ ᱢᱟᱱᱛᱟᱨ ᱥᱟᱱᱛᱟᱨ ᱨᱮ ᱯᱟᱨᱥᱟᱞ ᱞᱮᱫ ᱟᱭ᱾ ᱥᱟᱱᱛᱟᱲ ᱠᱚᱣᱟᱜ ᱵᱟᱦᱟ, ᱢᱩᱰᱟᱹ ᱟᱨ ᱩᱨᱟᱹᱝ ᱠᱚᱣᱟᱜ ᱥᱟᱨᱦᱩᱲ ᱯᱚᱨᱚᱵᱽ ᱫᱚ ᱥᱟᱨᱡᱚᱢ ᱵᱟᱦᱟ ᱪᱟᱯᱟᱞ ᱨᱟᱠᱟᱵ ᱠᱟᱱᱟ᱾ ᱱᱚᱣᱟ ᱯᱚᱨᱚᱵᱽ ᱠᱤᱱ ᱨᱮ ᱡᱷᱚᱛᱚ ᱠᱷᱮᱨᱣᱟᱞ ᱡᱟᱦᱮᱨ ᱨᱮ ᱢᱟᱨᱟᱝ ᱵᱩᱨᱩ, ᱡᱟᱦᱮᱨ ᱮᱨᱟ ᱟᱨ ᱮᱴᱟᱜ ᱵᱚᱸᱜᱟ ᱠᱚ ᱪᱮᱛᱟᱱ ᱨᱮ ᱥᱟᱨᱡᱚᱢ ᱵᱟᱦᱟ ᱠᱚ ᱪᱟᱞᱟ ᱟᱨ ᱠᱚ ᱛᱟᱵᱮᱨ ᱡᱚᱦᱟᱨᱚᱜᱼᱟ᱾ ᱫᱷᱚᱨᱚᱢ ᱪᱟᱨᱪᱟ ᱠᱚᱠᱚ ᱢᱮᱱᱟ, ᱟᱹᱫᱤᱢ ᱠᱚᱫᱚ ᱯᱨᱟᱠᱨᱤᱛᱤᱠ ᱢᱟᱢᱟᱱᱟᱣ ᱠᱚ ᱠᱟᱱᱟ ᱠᱚ᱾ ᱢᱟᱨᱟᱝ ᱵᱩᱨᱩ, ᱥᱤᱧ ᱪᱟᱸᱫᱚ, ᱧᱤᱫᱟᱹ ᱪᱟᱸᱫᱚ ᱮᱢᱟᱱ ᱠᱚ ᱯᱨᱚᱠᱤᱛᱤ ᱵᱷᱤᱛᱨᱤ ᱨᱮᱠᱚ ᱦᱤᱡᱩᱜᱼᱟ᱾ ᱥᱟᱨᱦᱟᱣᱱᱟ ᱵᱤᱨ ᱨᱮᱱᱟᱜ ᱥᱟᱨᱡᱚᱢ ᱵᱟᱦᱟ ᱟᱨ ᱢᱟᱛᱠᱚᱢ ᱜᱮᱞᱮ ᱡᱷᱚᱛᱚ ᱯᱨᱚᱠᱤᱛᱤᱭᱟᱜ ᱠᱟᱱᱟ᱾ ᱩᱱᱤ ᱜᱮ ᱟᱵᱚ ᱵᱚᱸᱜᱟ ᱢᱮᱱᱛᱮ ᱵᱚ ᱢᱟᱱᱟᱣᱮ ᱠᱟᱱᱟ᱾ ᱯᱨᱚᱠᱤᱛᱤ ᱫᱚ ᱟᱫᱚᱢ ᱠᱚ ᱞᱟᱹᱜᱤᱫ ᱫᱚ ᱜᱷᱟᱱᱮ ᱜᱮ ᱪᱮᱦᱨᱟᱜᱼᱟ᱾ ᱡᱚᱱ ᱠᱤᱴᱥ ᱟᱜ ᱠᱟᱛᱷᱟ ᱞᱮᱠᱟᱛᱮ, "Beauty is truth and truth is beauty." ᱪᱮᱦᱨᱟ ᱜᱮ ᱥᱟᱹᱨᱤᱭᱟ ᱟᱨ ᱥᱟᱹᱨᱤ ᱜᱮ ᱪᱮᱦᱨᱟᱦᱟ᱾ ᱜᱟᱹᱦᱤᱨ ᱫᱷᱟᱨᱟᱛᱮ ᱜᱟᱞᱚᱪ ᱞᱮᱠᱷᱟᱱ ᱠᱷᱮᱨᱣᱟᱞ ᱠᱚᱣᱟᱜ ᱫᱷᱚᱨᱚᱢ ᱫᱚ ᱥᱟᱨᱱᱟ ᱜᱮ ᱥᱟᱹᱨᱤᱭᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱱᱚᱣᱟ ᱫᱚ ᱜᱳᱵᱤᱱᱫᱚ ᱢᱟᱱᱰᱤ ᱜᱚᱢᱠᱮᱭᱟᱜ ᱚᱞ ᱟᱹᱫᱤᱢ ᱥᱟᱶᱛᱟ ᱥᱟᱬᱮᱥ ᱯᱚᱛᱚᱵ ᱠᱷᱚᱱ ᱛᱩᱢᱟᱹᱞ ᱦᱩᱭ ᱟᱠᱟᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱞᱟᱥᱟᱬᱦᱮᱫ ᱜᱚᱰ ᱡᱚᱦᱟᱨ᱾